ᱯᱩᱥᱯᱟ, ᱯᱩᱥᱯᱟ, ᱮ ᱯᱩᱥᱯᱟ, ᱟᱸᱡᱚᱢ ᱢᱮᱥᱮ᱾ ᱪᱮᱫ ᱪᱤᱠᱟᱹᱭᱮᱱᱟ ᱪᱟᱢᱯᱟ? ᱫᱟᱠᱟᱧ ᱟᱹᱜᱩ ᱞᱮᱜᱼᱟ ᱟᱢ ᱵᱟᱠᱷᱨᱟ᱾ ᱫᱟᱠᱟ? ᱦᱳᱭ᱾ ᱛᱤᱱᱟᱹᱜ ᱫᱷᱟᱣᱤᱧ ᱢᱟᱱᱟ ᱢᱮᱭᱟ, ᱤᱧ ᱫᱚ ᱟᱞᱚᱢ ᱯᱟᱸᱡᱟ ᱵᱟᱲᱟᱭᱤᱧᱟ ᱜᱩᱭᱩᱨ ᱜᱩᱭᱩᱨ᱾ ᱪᱮᱫᱟᱜ? ᱤᱧ ᱫᱚ ᱵᱤᱨ ᱨᱮᱜᱤᱧ ᱛᱟᱦᱮᱱ ᱠᱟᱱᱟ, ᱵᱩᱡᱷᱟᱹᱣ ᱥᱮ? ᱤᱧ ᱫᱚᱢᱮᱧ ᱠᱩᱥᱤᱭᱟᱢ ᱠᱟᱱᱟ, ᱚᱱᱟ ᱠᱷᱟᱹᱛᱤᱨ ᱫᱟᱠᱟ ᱠᱚ ᱠᱩᱥᱤᱭᱟᱹᱧ ᱠᱟᱱᱟᱢ ᱡᱮ, ᱟᱢᱮᱢ ᱵᱟᱰᱟᱭ ᱜᱮᱭᱟ ᱤᱧ ᱟᱹᱛᱩ ᱨᱮ ᱵᱟᱹᱧ ᱛᱟᱦᱮᱱ ᱠᱟᱱᱟ᱾ ᱚᱱᱟ ᱢᱟᱧ ᱵᱟᱰᱟᱭ ᱠᱷᱟᱱᱛᱟ, ᱜᱮ᱾ ᱠᱚᱢᱵᱽᱲᱚ, ᱢᱩᱥᱲᱟᱹ ᱡᱷᱚᱛᱚ ᱵᱤᱨ ᱛᱤᱧ ᱟᱹᱜᱩ ᱠᱟᱜᱼᱟ, ᱵᱩᱡᱷᱟᱹᱣ ᱥᱮ? ᱵᱤᱨ ᱨᱮᱜᱤᱧ ᱛᱟᱦᱮᱱ ᱠᱟᱱᱟ ᱟᱨ ᱱᱚᱸᱰᱮ ᱜᱤᱧ ᱡᱟᱹᱯᱤᱫᱮᱜᱼᱟ, ᱱᱚᱸᱰᱮ ᱜᱤᱧ ᱮᱵᱷᱮᱱᱚᱜ ᱠᱟᱱᱟ᱾ ᱟᱫᱚ ᱤᱧ ᱦᱚᱸ ᱠᱩᱥᱤᱭᱟᱹᱧ ᱢᱮᱥᱮ, ᱢᱤᱫ ᱛᱮᱞᱟᱝ ᱛᱟᱦᱮᱸ ᱠᱚᱜᱼᱟ ᱵᱤᱨ ᱨᱮ᱾ ᱵᱟᱝᱟ, ᱵᱟᱝᱟ, ᱚᱱᱠᱟ ᱵᱟᱝᱟ, ᱱᱚᱸᱰᱮ ᱟᱹᱰᱤ ᱜᱟᱱ ᱡᱤᱵᱽ ᱡᱤᱭᱟᱹᱞᱤ ᱦᱮᱱᱟᱜ ᱠᱚᱣᱟ, ᱟᱹᱰᱤ ᱜᱟᱱ ᱡᱚᱱᱛᱩ ᱦᱮᱱᱟᱜ ᱠᱚᱣᱟ᱾ ᱟᱢᱮᱢ ᱵᱟᱰᱟᱭᱟ ᱤᱧ ᱛᱤᱱᱟᱹᱜ ᱴᱟᱠᱟ ᱨᱮᱱᱟᱜ ᱠᱚᱱᱴᱨᱟᱠᱴ ᱤᱧ ᱥᱟᱵᱮᱫ ᱠᱟᱱᱟ? ᱯᱩᱞᱤᱥ ᱜᱚᱴᱟ ᱤᱧ ᱠᱚ ᱯᱟᱱᱛᱮᱧ ᱠᱟᱱᱟ᱾ ᱱᱚᱣᱟ ᱨᱮ ᱪᱮᱫ ᱢᱮᱱᱟᱜᱼᱟ ᱟᱢ ᱵᱟᱰᱟᱭᱟ? ᱪᱮᱫ? ᱱᱚᱣᱟ ᱨᱮ ᱵᱚᱰᱚᱡ ᱦᱟᱺᱰᱤ ᱢᱮᱱᱟᱜᱼᱟ᱾ ᱵᱚᱰᱚᱡ ᱦᱟᱺᱰᱤ? ᱛᱚᱵᱮ? ᱟᱢ ᱫᱚ ᱵᱚᱰᱚᱡ ᱦᱟᱺᱰᱤᱢ ᱵᱮᱯᱟᱨᱮᱜᱼᱟ? ᱵᱚᱰᱚᱡ ᱦᱟᱺᱰᱤ ᱱᱚᱣᱟ ᱯᱷᱚᱨᱮᱱ ᱛᱮ ᱥᱮᱱᱚᱜ ᱠᱟᱱᱟ᱾ ᱚᱦᱚ᱾ ᱯᱷᱚᱨᱮᱱ ᱛᱮ ᱥᱮᱱᱚᱜ ᱠᱟᱱᱟ᱾ ᱱᱩᱭ ᱯᱩᱥᱯᱟ, ᱱᱩᱭ ᱯᱩᱥᱯᱟᱹᱭ ᱥᱮᱴᱮᱨᱮᱜᱼᱟᱭ ᱯᱷᱚᱨᱮᱱ᱾ ᱫᱩᱵᱟᱭ, ᱫᱩᱵᱟᱭ ᱥᱮᱱᱚᱜᱼᱟ ᱱᱚᱣᱟ᱾ ᱵᱟᱰᱟᱭᱟᱢ? ᱱᱩᱭ ᱯᱩᱥᱯᱟᱹ ᱥᱚᱨᱮᱱ ᱛᱤᱥ ᱨᱮᱦᱚᱸ ᱵᱟᱭ ᱫᱮᱡ ᱟᱠᱟᱱᱟᱭ ᱴᱨᱮᱱ᱾ ᱟᱫᱚ ᱪᱮᱫ ᱛᱮᱢ ᱪᱟᱞᱟᱜ ᱠᱟᱱᱟ ᱦᱤᱡᱩᱜ ᱠᱟᱱᱛᱮ? ᱦᱮᱸ? ᱪᱮᱫ ᱛᱮᱢ ᱪᱟᱞᱟᱜ ᱦᱤᱡᱩᱜ ᱠᱟᱱᱟ? ᱴᱨᱮᱱ ᱛᱮᱫᱚ ᱵᱟᱝᱟ, ᱴᱨᱮᱱ ᱫᱷᱟᱹᱵᱤᱡ ᱫᱚ ᱤᱧᱟᱹᱜ ᱜᱟᱹᱰᱤ ᱥᱮᱱᱚᱜ ᱠᱟᱱᱟ᱾ ᱴᱨᱮᱱ ᱨᱮ ᱱᱚᱣᱟ ᱠᱚ ᱞᱟᱫᱮᱭᱮᱜᱼᱟ, ᱤᱱᱟᱹ ᱛᱟᱭᱚᱢ ᱩᱰᱟᱹᱱ ᱛᱮᱠᱚ ᱤᱫᱤᱭᱟ᱾ ᱵᱩᱡᱷᱟᱹᱣ ᱠᱮᱜᱼᱟᱢ? ᱤᱧ ᱮᱠᱞᱟ ᱫᱚ ᱵᱟᱝᱟ, ᱟᱨᱦᱚᱸ ᱢᱤᱫᱴᱮᱱ ᱯᱟᱨᱴᱱᱟᱨ ᱦᱮᱱᱟᱭ ᱛᱤᱧᱟ᱾ ᱚᱠᱟᱨᱮ ᱢᱮᱱᱟᱭᱟ ᱩᱱᱤ ᱫᱚ? ᱴᱟᱠᱞᱩ ᱛᱟᱭ ᱧᱩᱛᱩᱢ᱾ ᱩᱱᱤ ᱦᱮᱱᱟ ᱜᱟᱹᱰᱤ ᱴᱷᱮᱱᱮ ᱦᱚᱨᱦᱚ ᱠᱟᱜᱼᱟᱭ᱾ ᱚᱸᱰᱮ ᱩᱱᱤ ᱦᱚᱨᱦᱚᱧ ᱞᱟᱹᱭ ᱠᱟᱣᱫᱮᱭᱟ, ᱩᱱᱤ ᱡᱷᱚᱛᱚᱭ ᱞᱳᱰᱤᱝ ᱮᱜᱼᱟᱭ, ᱵᱩᱡᱷᱟᱹᱣ ᱥᱮ? ᱤᱧ ᱚᱱᱟ ᱠᱷᱟᱹᱛᱤᱨ ᱟᱞᱚᱢ ᱯᱟᱸᱡᱟᱧᱟ, ᱤᱧ ᱴᱷᱮᱱ ᱚᱠᱛᱚ ᱵᱟᱹᱱᱩᱜᱼᱟ᱾ ᱟᱨ ᱫᱟᱠᱟ ᱠᱟᱹᱡ ᱡᱚᱢ ᱢᱮᱥᱮ᱾ ᱪᱟᱢᱯᱟ, ᱟᱢ ᱵᱩᱡᱷᱟᱹᱜ ᱢᱮ, ᱱᱚᱣᱟ ᱫᱟᱠᱟ ᱫᱚ ᱵᱟᱹᱧ ᱡᱚᱢ ᱫᱟᱲᱮᱭᱟᱜᱼᱟ ᱤᱧ ᱫᱚ᱾ ᱱᱤᱛᱚᱜ ᱚᱠᱛᱚ ᱦᱩᱭᱱᱟ, ᱜᱟᱹᱰᱤ ᱨᱮ ᱱᱚᱣᱟ ᱞᱳᱰᱤᱝ ᱠᱟᱛᱮ ᱤᱧ ᱥᱮᱴᱮᱨ ᱦᱩᱭᱟᱹᱧᱟ᱾ ᱵᱟᱝ ᱠᱚ ᱡᱚᱢ ᱛᱟᱨᱟᱭ ᱢᱮ ᱜᱮᱛᱚ᱾ ᱵᱟᱹᱧ ᱡᱚᱢᱟ, ᱟᱢ ᱩᱱᱟᱹᱜ ᱟᱞᱚᱢ ᱯᱚᱨᱤᱪᱷᱚᱱ ᱢᱮ᱾ ᱟᱸᱡᱚᱢ ᱢᱮᱥᱮ, ᱡᱚᱢ ᱠᱟᱛᱮ ᱜᱮ ᱪᱟᱞᱟᱜ ᱢᱮᱥᱮ᱾ ᱪᱤᱠᱟᱹᱭᱮᱱᱟ? ᱦᱮᱸ? ᱪᱤᱠᱟᱹᱭᱮᱱᱟ? ᱪᱤᱠᱟᱹᱭᱮᱱᱟ? ᱦᱳᱭ? ᱤᱧᱤᱡ ᱡᱚᱴᱟᱣ ᱠᱟᱛᱷᱟ ᱵᱟᱹᱧ ᱞᱟᱹᱭᱮᱫ ᱛᱟᱦᱮᱸᱜᱼᱟ? ᱦᱮᱸ, ᱟᱨ ᱢᱤᱫᱴᱮᱱ, ᱦᱳᱭ, ᱴᱟᱠᱞᱩ, ᱴᱟᱠᱞᱩ᱾ ᱴᱟᱹᱠᱞᱩ ᱱᱚᱰᱮᱧ ᱵᱟᱹᱜᱤ ᱦᱚᱴᱚ ᱟᱫᱮ ᱛᱟᱦᱮᱸᱜᱼᱟ, ᱱᱚᱣᱟ ᱠᱚ ᱞᱳᱰᱤᱝ ᱤᱧ ᱞᱟᱹᱭ ᱟᱫᱮ ᱛᱟᱦᱮᱸᱜᱼᱟ, ᱱᱤᱛ ᱫᱷᱟᱹᱵᱤᱡ ᱵᱟᱭ ᱞᱳᱰᱤᱝ ᱠᱟᱜᱼᱟ᱾ ᱚᱠᱟᱭᱮᱱᱟᱭ ᱩᱱᱤ? ᱚᱠᱟᱨᱤᱧ ᱧᱟᱢᱮᱭᱟ? ᱱᱤᱛ ᱡᱩᱫᱤ ᱯᱩᱞᱤᱥ ᱠᱚᱠᱚ ᱦᱤᱡᱩᱜᱼᱟ, ᱱᱚᱣᱟ ᱠᱚᱠᱚ ᱤᱫᱤ ᱠᱮᱭᱟ ᱦᱩᱱᱟᱹᱝ᱾ ᱪᱮᱫ ᱪᱤᱠᱟᱹ ᱦᱩᱭᱩᱜᱼᱟ? ᱱᱩᱭ ᱴᱟᱹᱠᱞᱩ ᱫᱚ ᱵᱟᱭ ᱜᱟᱱᱚᱜ ᱜᱮᱭᱟ᱾ ᱟᱫᱚ ᱜᱚᱲᱚᱣᱟᱹᱧ ᱢᱮᱥᱮ ᱠᱟᱹᱴᱤᱡ, ᱚᱱᱟ ᱫᱚᱦᱚᱭ ᱢᱮ᱾ ᱠᱟᱹᱴᱤᱡ ᱛᱟᱞᱟᱝ ᱜᱚᱲᱚᱣᱟᱹᱧ ᱢᱮ, ᱱᱚᱣᱟᱧ ᱫᱚᱦᱚᱭᱟ᱾ ᱞᱟᱫᱮ ᱜᱚᱫ ᱠᱟᱜᱼᱟ, ᱦᱳᱭ᱾ ᱴᱟᱠᱞᱩ ᱫᱚ ᱱᱚᱝᱠᱟᱛᱮ ᱵᱤᱡᱽᱱᱮᱥ ᱮ ᱠᱷᱟᱨᱟᱯ ᱜᱚᱫ ᱠᱟᱜᱼᱟ᱾ ᱚᱠᱟᱭᱮᱱᱟᱭ? ᱚᱠᱟᱨᱮᱢ ᱯᱟᱱᱛᱮᱭᱟ ᱱᱤᱛᱚᱜ ᱫᱚ? ᱯᱟᱱᱛᱮ ᱦᱩᱭᱩᱜᱼᱟ᱾ ᱚᱠᱟᱭᱮᱱᱟᱭ ᱱᱩᱭ ᱴᱟᱠᱞᱩ ᱫᱚ? ᱚᱠᱟᱨᱤᱧ ᱧᱟᱢᱮᱭᱟ? 1 ᱠᱳᱴᱤ ᱴᱟᱠᱟ ᱨᱮᱱᱟᱜ ᱢᱟᱞ ᱱᱤᱛ ᱫᱷᱟᱹᱵᱤᱡ ᱵᱟᱝ ᱥᱟᱢᱵᱟᱣ ᱟᱠᱟᱱᱟ ᱱᱚᱣᱟ ᱨᱮ᱾ ᱢᱤᱫᱴᱟᱝ ᱜᱷᱟᱜᱽᱨᱟ ᱵᱟᱹᱱᱩᱜ ᱠᱟᱜᱼᱟ, ᱯᱩᱨᱟᱹ ᱢᱤᱥᱤᱝ ᱟᱠᱟᱱᱟ᱾ ᱚᱱᱟ ᱢᱤᱫᱴᱟᱝ ᱜᱷᱟᱜᱽᱨᱟ ᱨᱮᱱᱟᱜ ᱫᱟᱢ ᱦᱩᱭᱩᱜ ᱠᱟᱱᱟ 1 ᱠᱳᱴᱤ ᱴᱟᱠᱟ᱾ ᱢᱤᱫᱴᱟᱝ ᱜᱷᱟᱜᱽᱨᱟ ᱨᱮᱱᱟᱜ ᱜᱮ? ᱜᱷᱟᱜᱽᱨᱟ ᱫᱟᱢ ᱫᱚ ᱵᱟᱝᱟ, ᱜᱷᱟᱜᱽᱨᱟ ᱵᱷᱤᱛᱤᱨ ᱨᱮ ᱚᱱᱮ ᱡᱮ ᱛᱟᱝ ᱦᱟᱺᱰᱤ ᱢᱮᱱᱟᱜ ᱫᱚ, ᱚᱱᱟ ᱛᱟᱝ ᱦᱟᱺᱰᱤ ᱫᱩᱵᱟᱭ ᱨᱮᱫᱚ 1 ᱠᱳᱴᱤ ᱴᱟᱠᱟ ᱫᱟᱢ, ᱚᱱᱛᱮ ᱫᱚ ᱵᱟᱹᱱᱩᱜᱼᱟ, ᱵᱩᱡᱷᱟᱹᱣ? 1 ᱠᱳᱴᱤ? 1 ᱠᱳᱴᱤ ᱴᱟᱠᱟ᱾ ᱚᱱᱟ ᱠᱷᱟᱹᱛᱤᱨ ᱛᱚ ᱱᱤᱛᱚᱜ ᱱᱚᱣᱟ ᱨᱮ ᱞᱳᱰᱤᱝ ᱠᱟᱛᱮ ᱱᱚᱣᱟ ᱠᱟᱨ ᱨᱮ ᱱᱤᱛᱚᱜ ᱤᱫᱤ ᱦᱩᱭᱩᱜᱼᱟ ᱯᱞᱟᱴᱯᱷᱚᱨᱢ ᱛᱮ, ᱵᱩᱡᱷᱟᱹᱣ? ᱯᱞᱟᱴᱯᱷᱚᱨᱢ ᱨᱮ ᱤᱫᱤ ᱠᱟᱛᱮ ᱚᱸᱰᱮ ᱠᱷᱚᱡ ᱚᱱᱟ ᱴᱨᱮᱱ ᱛᱮᱠᱚ ᱤᱫᱤᱭᱟ ᱩᱰᱟᱹᱱ ᱜᱟᱹᱰᱤ ᱴᱷᱮᱡ, ᱮᱭᱟᱨᱯᱳᱨᱴ᱾ ᱚᱸᱰᱮ ᱠᱷᱚᱡ ᱫᱩᱵᱟᱭ ᱥᱤᱫᱷᱟᱹ ᱪᱟᱞᱟᱜᱼᱟ᱾ ᱢᱟᱱᱮ ᱱᱩᱭ ᱵᱟᱠᱚ ᱴᱷᱤᱠᱟᱹ ᱠᱟᱫᱮᱭᱟ, ᱱᱩᱭ ᱯᱩᱥᱯᱟᱹ ᱛᱤᱱᱟᱹᱜ ᱮ ᱰᱮᱧᱡᱟᱨᱟᱭ ᱢᱮᱱᱛᱮ᱾ ᱜᱚᱴᱟ ᱨᱮᱱ ᱯᱩᱞᱤᱥ ᱠᱚ ᱯᱟᱱᱛᱮ ᱠᱟᱱᱟ, ᱵᱟᱠᱚ ᱧᱟᱢ ᱫᱟᱲᱮᱭᱟᱭ ᱠᱟᱱᱟ᱾ ᱢᱮᱱᱠᱷᱟᱱ ᱱᱩᱭ ᱴᱟᱠᱞᱩ ᱤᱧᱮ ᱪᱚᱠᱢᱟ ᱪᱩᱨ ᱠᱤᱫᱤᱧ ᱛᱮ 1 ᱠᱳᱴᱤ ᱨᱮᱱᱟᱜ ᱢᱟᱞᱮ ᱦᱚᱲᱚᱯ ᱠᱮᱜᱼᱟ᱾ ᱯᱩᱥᱯᱟᱹ, ᱱᱩᱭ ᱯᱩᱥᱯᱟᱹ ᱥᱚᱨᱮᱱ ᱛᱤᱥ ᱦᱚᱸ ᱵᱟᱭ ᱫᱮᱡ ᱟᱠᱟᱱᱟᱭ ᱴᱮᱨᱮᱱ᱾ ᱪᱮᱫ ᱠᱷᱟᱹᱛᱤᱨ ᱵᱟᱢ ᱫᱮᱡ ᱞᱮᱱᱛᱮ? ᱯᱩᱭᱥᱟᱹ ᱵᱟᱹᱱᱩᱜ ᱛᱟᱢᱟ ᱥᱮ? ᱮ ᱪᱟᱢᱯᱟ, ᱟᱢ ᱫᱚ ᱵᱟᱢ ᱵᱟᱰᱟᱭᱟ, ᱯᱩᱭᱥᱟᱹ ᱫᱚ ᱢᱮᱱᱟᱜ ᱜᱮᱛᱤᱧᱟ᱾ ᱟᱫᱚ? ᱢᱮᱱᱠᱷᱟᱱ ᱤᱧ ᱫᱚ ᱴᱮᱨᱮᱱ ᱫᱷᱟᱹᱵᱤᱡ ᱜᱮ ᱱᱚᱣᱟ ᱦᱟᱺᱰᱤ ᱫᱚᱧ ᱤᱫᱤᱭᱮᱜᱼᱟ, ᱚᱱᱟ ᱠᱷᱟᱹᱛᱤᱨ ᱴᱮᱨᱮᱱ ᱵᱷᱤᱛᱤᱨ ᱫᱚ ᱛᱤᱥ ᱦᱚᱸ ᱵᱟᱹᱧ ᱫᱮᱡ ᱟᱠᱟᱱᱟ᱾ ᱚ ᱦᱚᱸ, ᱤᱧ ᱞᱟᱹᱭᱮᱫ ᱡᱮ ᱴᱤᱠᱚᱴ ᱯᱩᱭᱥᱟᱹ ᱠᱚ ᱵᱟᱹᱱᱩᱜ ᱛᱟᱢᱟ᱾ ᱴᱤᱠᱚᱴ ᱯᱩᱭᱥᱟᱹ ᱠᱚᱫᱚ ᱢᱮᱱᱟᱜ ᱜᱮᱭᱟ, ᱡᱟᱦᱟᱸ ᱞᱮᱠᱟ ᱨᱮᱜᱮ ᱴᱟᱹᱠᱞᱩ ᱯᱟᱱᱛᱮ ᱧᱟᱢ ᱦᱩᱭᱤᱧᱟ᱾ ᱩᱱᱤ ᱠᱟᱹᱴᱤᱡ ᱦᱟᱺᱰᱤ ᱧᱩ ᱜᱮᱭᱟᱭ, ᱵᱩᱡᱷᱟᱹᱣ ᱥᱮ? ᱠᱷᱩᱵ ᱫᱷᱟᱨᱟ ᱜᱮᱭ ᱵᱩᱞᱩᱜᱼᱟᱭ, ᱚᱱᱟ ᱠᱷᱟᱹᱛᱤᱨ ᱯᱟᱞᱮ ᱚᱱᱟ ᱠᱚ ᱤᱫᱤ ᱠᱟᱛᱮ ᱵᱤᱨ ᱵᱷᱤᱛᱨᱤ ᱨᱮ ᱵᱚᱞᱚ ᱠᱚᱜᱼᱟᱭ, ᱚᱱᱛᱮ ᱨᱮ ᱯᱟᱞᱮ ᱧᱩᱭᱮᱜᱼᱟᱭ᱾ ᱦᱟᱯᱮ ᱠᱟᱹᱴᱤᱡ ᱧᱮᱞ ᱧᱚᱜ ᱜᱮ᱾ ᱯᱩᱥᱯᱟ, ᱦᱮᱸ᱾ ᱟᱨ ᱫᱟᱠᱟ ᱡᱚᱢ ᱛᱚᱨᱟᱭ ᱢᱮᱥᱮ᱾ ᱫᱟᱠᱟ ᱫᱚ ᱱᱚᱣᱟ ᱪᱮᱫ ᱫᱩᱞᱟᱹᱲ ᱫᱟᱠᱟ? ᱟᱹᱰᱤ ᱫᱩᱞᱟᱹᱲ ᱛᱤᱧ ᱪᱚᱸᱫᱟ ᱞᱮᱜᱼᱟ᱾ ᱦᱮᱸ? ᱟᱹᱰᱤ ᱫᱩᱞᱟᱹᱲ ᱤᱧ ᱵᱟᱠᱷᱨᱟᱢ ᱟᱹᱜᱩ ᱠᱟᱜᱼᱟ ᱵᱟ? ᱦᱳᱭ᱾ ᱫᱟᱠᱟ, ᱚᱱᱟ ᱠᱷᱟᱹᱛᱤᱨᱮᱢ ᱯᱟᱸᱡᱟ ᱠᱟᱹᱫᱤᱧᱟ ᱮᱱᱟᱝ ᱠᱷᱚᱱ? ᱟᱫᱚ? ᱦᱮᱸ? ᱦᱳᱭ᱾ ᱵᱟᱝᱟ, ᱦᱟᱯᱮ, ᱤᱧ ᱩᱱᱤ ᱢᱟᱲᱟᱝ ᱤᱧ ᱯᱟᱱᱛᱮ ᱧᱟᱢ ᱞᱮᱜᱮ, ᱛᱟᱯᱚᱨᱮ ᱟᱢ ᱥᱟᱞᱟᱜ ᱤᱧ ᱨᱚᱯᱚᱲᱟ, ᱟᱢ ᱟᱞᱚᱢ ᱯᱟᱸᱡᱟ ᱵᱟᱲᱟᱭᱤᱧᱟ᱾ ᱮ ᱯᱩᱥᱯᱟ, ᱫᱟᱠᱟ ᱡᱚᱢ ᱛᱟᱨᱟ ᱢᱮ ᱥᱮ᱾ No, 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 no. ᱴᱟᱠᱞᱩ᱾ ᱦᱚᱸ᱾ ᱟᱢ ᱱᱚᱸᱰᱮ ᱫᱚᱢ ᱪᱤᱠᱟᱹᱭᱮᱫᱼᱟ? ᱪᱮᱫ ᱦᱚᱸ ᱵᱟᱝ, ᱱᱚᱛᱮᱧ ᱦᱮᱡ ᱞᱮᱱᱟ᱾ ᱱᱚᱛᱮᱢ ᱦᱮᱡ ᱞᱮᱱᱟ? ᱦᱳᱭ᱾ ᱚᱠᱟᱛᱮ? ᱤᱡ ᱡᱚᱝ ᱥᱮ ᱡᱚᱨᱭᱟ ᱡᱚᱝ? ᱵᱟᱝ, ᱦᱳᱭ, ᱡᱚᱨᱭᱟ ᱡᱚᱝ᱾ ᱱᱚᱛᱮᱢ ᱦᱮᱡ ᱞᱮᱱᱟ? ᱦᱳᱭ, ᱱᱚᱛᱮ᱾ ᱤᱥ, ᱚᱱᱟ 1 ᱠᱳᱴᱤ ᱴᱟᱠᱟ ᱨᱮᱱᱟᱜ ᱢᱟᱞ ᱡᱮ ᱚᱠᱟ ᱜᱷᱟᱜᱽᱨᱟ ᱨᱤᱧ ᱫᱚᱦᱚ ᱞᱮᱫ ᱫᱚ, ᱚᱱᱟ ᱚᱠᱟᱭᱮᱱᱟ ᱢᱟᱨᱟᱝ ᱜᱷᱟᱜᱽᱨᱟ? ᱚᱸᱰᱮ ᱜᱮ ᱛᱟᱦᱮᱸ ᱞᱮᱱ ᱫᱚ᱾ ᱚᱸᱰᱮ ᱜᱮ? ᱦᱳᱭ᱾ ᱟᱨ ᱪᱮᱫ ᱮᱢ ᱡᱚᱫ ᱵᱟᱲᱟᱜ ᱠᱟᱱᱟ? ᱟᱢ ᱢᱟᱢ ᱵᱩᱞ ᱪᱟᱵᱟ ᱟᱠᱟᱱᱟ ᱪᱮᱛᱟ? ᱵᱟᱝ, ᱵᱟᱹᱧ ᱵᱩᱞ ᱟᱠᱟᱱᱟ᱾ ᱵᱟᱢ ᱵᱩᱞ ᱟᱠᱟᱱᱟ? ᱱᱚᱜᱼᱚᱭ ᱫᱚ ᱥᱤᱫᱷᱟᱹ ᱜᱤᱧ ᱛᱟᱲᱟᱢ᱾ ᱥᱤᱫᱷᱟᱹ ᱜᱮᱢ ᱛᱟᱲᱟᱢᱮᱜᱼᱟ? ᱚᱸᱰᱮ ᱵᱟᱹᱱᱩᱜᱼᱟ, ᱚᱠᱚᱭᱮᱢ ᱤᱫᱤ ᱦᱚᱪᱚ ᱠᱮᱫ ᱠᱚᱣᱟ? ᱚᱸᱰᱮ ᱜᱤᱧ ᱵᱟᱹᱜᱤᱭᱟᱜ ᱛᱟᱦᱮᱸᱫ᱾ ᱦᱮᱸ? ᱚᱸᱰᱮ ᱜᱮ᱾ ᱫᱟᱞ ᱢᱮ ᱠᱩᱪ ᱠᱟᱞᱟ ᱦᱮ᱾ ᱚᱠᱟ ᱞᱮᱠᱟ ᱪᱚᱝ ᱤᱧ ᱰᱟᱣᱩᱴ ᱰᱟᱣᱩᱴ ᱜᱮᱢ ᱵᱩᱡᱷᱟᱹᱣ᱾ ᱢᱟᱥᱮ, ᱢᱟᱥᱮ, ᱱᱚᱛᱮ ᱢᱤᱫ ᱫᱷᱟᱨᱮ ᱢᱮ᱾ ᱭᱟ, ᱜᱷᱟᱜᱽᱨᱟ ᱢᱟ ᱱᱚᱜᱼᱚᱭ᱾ ᱭᱟ, ᱚᱱᱟ ᱦᱟᱺᱰᱤ ᱫᱚ ᱚᱠᱟᱭᱮᱱᱟ? 1 ᱠᱳᱴᱤ ᱨᱮᱱᱟᱜ ᱢᱟᱞ᱾ ᱮ ᱥᱮ ᱴᱟᱠᱞᱩ, ᱭᱟ, ᱱᱚᱝᱠᱟ ᱛᱮᱫᱚ ᱭᱟ ᱟᱢ ᱱᱚᱣᱟ ᱵᱤᱡᱽᱱᱮᱥ ᱮᱢ ᱴᱷᱚᱯ ᱩᱛᱟᱹᱨᱟ᱾ ᱴᱷᱤᱠ ᱯᱩᱞᱤᱥ ᱠᱚ ᱥᱟᱵ ᱞᱟᱝᱟ ᱱᱚᱝᱠᱟ ᱛᱮᱫᱚ᱾ ᱱᱮᱛᱮ ᱟᱞᱟᱝᱟᱜ ᱜᱟᱹᱰᱤ ᱚᱰᱚᱠᱚᱜ ᱠᱟᱛᱷᱟ, ᱟᱢ ᱱᱤᱛᱚᱜ ᱦᱮᱡ ᱠᱟᱛᱮ ᱟᱢ ᱫᱚ ᱱᱚᱣᱟ ᱫᱚᱢ ᱪᱟᱵᱟ ᱠᱮᱜᱼᱟ᱾ ᱚᱠᱟ ᱨᱮᱞᱟᱝ ᱧᱟᱢᱟ ᱢᱟᱥᱮ? ᱵᱟᱰᱟᱭ ᱜᱮᱭᱟᱢ ᱛᱚ ᱫᱩᱵᱟᱭ ᱨᱮ ᱱᱚᱣᱟ ᱨᱮᱱᱟᱜ ᱫᱟᱢ ᱛᱤᱱᱟᱹᱜ? 1 ᱠᱳᱴᱤ᱾ ᱟᱫᱚ 1 ᱠᱳᱴᱤ ᱴᱟᱠᱟ, ᱟᱢ ᱢᱮᱱᱠᱷᱟᱱ ᱱᱚᱰᱮ ᱢᱤᱫ ᱰᱷᱚᱠ ᱨᱮᱢ ᱪᱟᱵᱟ ᱠᱮᱜᱼᱟ᱾ ᱭᱟ, ᱱᱚᱛᱮ ᱨᱮᱫᱚ ᱥᱟᱥᱛᱟ ᱜᱮᱭᱟ, ᱴᱷᱤᱠ ᱜᱮᱭᱟ, ᱚᱱᱟ ᱵᱟᱠᱷᱨᱟ ᱫᱚ ᱛᱟᱭᱚᱢ ᱛᱮ ᱟᱢ ᱵᱟᱠᱷᱨᱟ ᱫᱚᱞᱟᱝ ᱦᱟᱹᱨ ᱠᱮᱭᱟ ᱦᱟᱺᱰᱤ᱾ ᱟᱢ ᱱᱚᱣᱟ ᱫᱚ ᱟᱹᱠᱷᱨᱤᱧᱚᱜ ᱫᱚ ᱛᱮᱦᱮᱧ, ᱱᱤᱛ ᱫᱚ ᱴᱨᱮᱱ ᱦᱮᱱᱟᱜᱼᱟ ᱟᱨ 1 ᱜᱷᱚᱱᱴᱟ ᱯᱚᱨᱮ ᱟᱞᱟᱝ ᱯᱞᱟᱴᱯᱷᱚᱨᱢ ᱥᱮᱴᱮᱨ ᱦᱩᱭ ᱟᱞᱟᱝ᱾ ᱦᱮᱸ? ᱟᱢᱮᱢ ᱵᱟᱲᱟᱭᱟ ᱥᱮ ᱵᱟᱝᱟ ᱯᱩᱞᱤᱥ ᱜᱚᱴᱟ ᱠᱚ ᱯᱟᱱᱛᱮ ᱞᱟᱝ? ᱱᱩᱭ ᱯᱩᱥᱯᱟ, ᱯᱩᱥᱯᱟ ᱥᱚᱨᱮᱱ ᱛᱤᱥ ᱦᱚᱸ ᱵᱟᱭ ᱫᱮᱡ ᱟᱠᱟᱱᱟᱭ ᱴᱨᱮᱱ᱾ ᱪᱤᱠᱟᱹᱭᱮᱱ ᱛᱮ? ᱴᱨᱮᱱ ᱯᱷᱮᱞ ᱮᱱᱟ᱾ ᱟᱪᱪᱷᱟ, ᱴᱨᱮᱱ ᱯᱷᱮᱞ ᱮᱱᱟ᱾ ᱤᱭᱟ, ᱛᱤᱥ ᱦᱚᱸ ᱵᱟᱹᱧ ᱫᱮᱡ ᱟᱠᱟᱱᱟ ᱢᱮᱱᱫᱚ ᱱᱚᱣᱟ ᱫᱚ ᱢᱤᱫᱴᱮᱱ ᱰᱟᱭᱞᱚᱜ ᱠᱟᱱᱟ, ᱵᱩᱡᱷᱟᱹᱣ? ᱰᱟᱭᱞᱚᱜ ᱢᱟᱱᱮ ᱱᱚᱣᱟ ᱤᱧᱟᱹᱜ ᱱᱚᱣᱟ ᱯᱩᱥᱯᱟᱹ ᱞᱟᱹᱭ ᱦᱩᱭ ᱯᱚᱨᱮ ᱱᱚᱣᱟ ᱰᱟᱭᱞᱚᱜ ᱤᱧ ᱞᱟᱹᱭᱟ᱾ ᱟᱢ ᱫᱚ ᱩᱱᱟᱹᱜ ᱫᱤᱱᱤᱧ ᱞᱟᱹᱭᱟᱢ ᱠᱟᱱᱟ ᱵᱟᱢ ᱴᱷᱤᱠᱟᱹᱭᱮᱫᱼᱟ, ᱟᱨᱦᱚᱸ ᱞᱟᱹᱭᱮᱫᱼᱟ ᱴᱨᱮᱱ ᱮᱢ ᱯᱷᱮᱞ ᱮᱱᱟ᱾ ᱚᱠᱟ ᱞᱮᱠᱟᱱ ᱦᱚᱲ ᱥᱟᱞᱟᱜ ᱡᱤᱧ ᱠᱟᱹᱢᱤᱭᱮᱫᱼᱟ, ᱡᱷᱚᱛᱚ ᱦᱟᱺᱰᱤ ᱠᱚᱢ ᱧᱩ ᱪᱟᱵᱟ ᱠᱮᱫᱼᱟ᱾ ᱪᱚᱞᱚ, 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 ᱦᱟᱱᱛᱮ ᱨᱮ ᱢᱤᱫᱴᱮᱱ ᱯᱞᱟᱱ ᱦᱩᱭᱩᱜᱼᱟ, ᱵᱟᱠᱷᱟᱡ ᱴᱷᱤᱠ ᱯᱩᱞᱤᱥ ᱴᱷᱮᱱᱮᱢ ᱥᱟᱵ ᱦᱚᱪᱚᱜᱼᱟ᱾ ᱴᱟᱠᱞᱩ, ᱴᱟᱠᱞᱩᱭᱟ, ᱮ ᱴᱟᱠᱞᱩ᱾ ᱤᱥ, ᱯᱩᱨᱟᱹ ᱵᱮᱠᱟᱨ ᱩᱛᱟᱹᱨ ᱮᱱᱟ ᱵᱤᱡᱽᱱᱮᱥ᱾ ᱮ, ᱱᱩᱭ ᱢᱟ ᱢᱤᱫ ᱜᱷᱟᱜᱽᱨᱟ ᱧᱩᱭᱟᱢ ᱟᱨ ᱟᱢᱟᱜ ᱚᱵᱚᱥᱛᱟ ᱛᱟᱦᱮᱱᱟ᱾ ᱢᱤᱫ ᱜᱷᱟᱜᱽᱨᱟ ᱦᱟᱺᱰᱤ ᱡᱩᱫᱤ ᱢᱤᱫ ᱦᱚᱲᱮ ᱧᱩᱭᱟ, ᱚᱵᱚᱥᱛᱟ ᱛᱟᱦᱮᱱᱟ᱾ ᱱᱩᱭ ᱚᱱᱠᱟ ᱟᱠᱟᱱᱟᱭ᱾ ᱱᱩᱭ ᱢᱟᱭ ᱵᱩᱞ ᱪᱟᱵᱟᱭᱮᱱᱟ᱾ ᱱᱚᱣᱟ ᱱᱤᱛᱚᱜ ᱱᱚᱣᱟ ᱢᱤᱫ ᱜᱟᱹᱰᱤ ᱦᱟᱺᱰᱤ ᱪᱤᱠᱟᱹᱛᱮ ᱯᱞᱟᱴᱯᱷᱚᱨᱢ ᱤᱧ ᱥᱮᱴᱮᱨᱟ ᱟᱨ ᱫᱩᱵᱟᱭ ᱪᱤᱠᱟᱹᱛᱤᱧ ᱴᱨᱟᱱᱥᱯᱷᱟᱨᱟ? ᱱᱩᱭ ᱢᱟ ᱵᱩᱞ ᱪᱟᱵᱟᱭᱮᱱᱟ᱾ ᱤᱥ᱾ ᱱᱩᱭ ᱫᱚ ᱡᱤᱨᱟᱹᱣ ᱦᱟᱛᱟᱲ ᱦᱚᱪᱚᱣᱟᱭ ᱢᱮ᱾ ᱟᱢ ᱫᱟᱠᱟ ᱠᱚ ᱡᱚᱢ ᱢᱮᱥᱮ᱾ ᱫᱟᱠᱟᱧ ᱡᱚᱢᱟ? ᱦᱳᱭ᱾ ᱮ ᱪᱟᱢᱯᱟ, ᱛᱤᱱᱟᱹᱜ ᱫᱷᱟᱣᱤᱧ ᱢᱮᱛᱟᱢᱟ, ᱤᱧ ᱫᱚ ᱵᱟᱹᱧ ᱡᱚᱢᱟ, ᱟᱹᱰᱤ ᱴᱮᱱᱥᱚᱱ ᱨᱮ ᱦᱤᱱᱟᱹᱧᱟ᱾ ᱱᱩᱭ ᱯᱩᱥᱯᱟᱹ ᱥᱚᱨᱮᱱ ᱛᱤᱥ ᱦᱚᱸ ᱵᱟᱭ ᱫᱮᱡ ᱟᱠᱟᱱᱟᱭ ᱴᱨᱮᱱ᱾ ᱵᱟᱢ ᱫᱮᱡᱚᱜᱼᱟ, ᱛᱤᱥ ᱦᱚᱸ ᱵᱟᱢ ᱫᱮᱡᱚᱜᱼᱟ᱾ ᱴᱨᱮᱱ ᱴᱷᱮᱱ ᱦᱚᱸ ᱵᱟᱵᱤᱱ ᱥᱮᱴᱮᱨᱚᱜᱼᱟ᱾ ᱪᱮᱫᱟᱜ? ᱪᱮᱫᱟᱜ ᱵᱟᱢ ᱵᱩᱡᱷᱟᱹᱣ ᱫᱟᱲᱮᱭᱟᱜ ᱠᱟᱱᱟ? ᱦᱮᱸ? ᱴᱟᱹᱠᱞᱩ ᱵᱩᱞ ᱠᱟᱛᱮ ᱡᱟᱹᱯᱤᱫ ᱟᱠᱟᱱᱟ᱾ ᱚ᱾ ᱱᱩᱭ ᱛᱤᱨᱮ ᱵᱮᱨᱮᱫ ᱛᱮ ᱴᱨᱮᱱ ᱴᱷᱮᱱ ᱵᱤᱱ ᱥᱮᱴᱮᱨᱚᱜᱼᱟ᱾ ᱤᱱᱟᱹᱜ ᱛᱮ ᱴᱨᱮᱱ ᱯᱟᱨᱚᱢᱚᱜᱼᱟ ᱵᱟ? ᱟᱫᱚ ᱡᱟᱦᱟᱱ ᱜᱮ, ᱩᱱᱟᱹᱜ ᱫᱩᱞᱟᱹᱲ ᱛᱮ ᱤᱧ ᱥᱩᱠᱟᱹ ᱪᱩᱴᱩᱱᱤᱧ ᱟᱹᱜᱩᱣᱟᱜ ᱢᱮ ᱛᱟᱦᱮᱸᱫᱚᱜᱼᱟ, ᱵᱟᱢ ᱡᱚᱢ ᱞᱮᱜᱼᱟ᱾ ᱪᱟᱞᱟᱣ ᱞᱮᱱ ᱜᱤᱧ᱾ ᱥᱩᱠᱟᱹ ᱪᱩᱴᱱᱤ? ᱥᱩᱠᱟᱹ ᱪᱩᱴᱱᱤ?